ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱜᱽᱱᱟ ᱥᱚᱨᱮᱱ, ᱟᱨ ᱰᱟᱭᱨᱮᱠᱴ ᱵᱷᱤᱰᱤᱭᱳ ᱵᱚᱱ ᱥᱴᱟᱨᱴ ᱮᱜᱼᱟ᱾ ᱟᱨ ᱱᱚᱣᱟ ᱫᱚ ᱦᱩᱭᱩᱜ ᱠᱟᱱᱟ ᱢᱤᱫ ᱡᱷᱚᱞᱚᱠ, ᱟᱨ ᱢᱩᱥᱟᱠᱷᱟᱭ ᱩᱫᱽᱲᱟ ᱵᱞᱚᱠ ᱨᱮᱱᱟᱜ ᱢᱤᱫ ᱡᱷᱚᱞᱚᱠ ᱠᱟᱱᱟ᱾ ᱟᱨ ᱚᱸᱰᱮ ᱫᱚ ᱦᱟᱸᱜ ᱰᱷᱟᱵᱩᱞ ᱛᱟᱢᱥᱟ ᱥᱟᱶᱛᱮ ᱡᱟᱛᱨᱟ ᱦᱩᱭᱱᱟ᱾ ᱟᱨ ᱱᱚᱣᱟ ᱫᱚᱠᱤᱱ ᱥᱩᱴ ᱟᱠᱟᱫ ᱥᱚᱨᱮᱱ ᱵᱤᱠᱤ ᱛᱟᱹᱠᱤᱱ᱾ ᱟᱨ ᱫᱮᱞᱟ ᱵᱚᱱ ᱛᱚᱵᱮ ᱵᱷᱤᱛᱤᱨ ᱥᱮᱫ ᱵᱚᱱ ᱪᱟᱞᱟᱣ ᱞᱮᱱ ᱜᱮᱵᱚᱱ ᱧᱮᱞ ᱞᱮᱜᱮ ᱪᱮᱫ ᱞᱮᱠᱟ ᱯᱚᱡᱤᱥᱚᱱ ᱢᱮᱱᱟᱜᱼᱟ᱾ ᱡᱟᱦᱟᱸ ᱞᱮᱠᱟ ᱩᱲᱤᱭᱟ ᱡᱟᱛᱨᱟ ᱨᱮᱵᱚᱱ ᱧᱮᱞ ᱟᱠᱟᱫᱼᱟ, ᱜᱨᱤᱞ ᱢᱮᱱᱫᱚ ᱜᱮᱴ ᱯᱩᱨᱟᱹ ᱟᱹᱰᱤ ᱪᱮᱦᱨᱟ ᱱᱟᱯᱟᱭ ᱠᱚ ᱵᱮᱱᱟᱣ ᱟᱠᱟᱫ, ᱥᱟᱡᱟᱣ ᱟᱠᱟᱫᱼᱟ᱾ ᱛᱚ ᱚᱱᱠᱟ ᱜᱮ ᱯᱷᱟᱥᱴ ᱴᱟᱭᱤᱢ, ᱱᱚᱣᱟ ᱫᱚ ᱥᱟᱱᱛᱟᱞᱤ ᱡᱚᱜᱚᱛ ᱡᱟᱛᱨᱟ ᱨᱮᱱᱟᱜ ᱯᱷᱟᱥᱴ ᱴᱟᱭᱤᱢ ᱞᱤᱧ ᱧᱮᱞᱮᱜᱼᱟ᱾ ᱟᱨ ᱵᱟᱥ ᱱᱚᱣᱟ ᱞᱟᱦᱟᱛᱮ ᱦᱟᱸᱜ ᱟᱵᱚᱭᱤᱡ ᱥᱳᱱᱟᱢᱩᱱᱤ ᱚᱯᱮᱨᱟ ᱨᱤᱱᱤᱡ ᱢᱮᱱᱫᱚ ᱯᱚᱱᱰᱤᱛ ᱫᱟ ᱛᱟᱹᱠᱤᱱ ᱚᱱᱟ ᱵᱞᱚᱠ ᱨᱮᱠᱤᱱ ᱫᱮᱠᱷᱟᱣ ᱞᱮᱫ ᱜᱮᱭᱟ ᱵᱚᱞᱮ ᱱᱚᱣᱟ ᱵᱮᱱᱟᱣ ᱡᱚᱦᱚᱜ ᱜᱮ᱾ ᱟᱨ ᱱᱤᱛᱚᱜ ᱱᱚᱣᱟ ᱪᱟᱹᱞᱩ ᱩᱛᱟᱹᱨ ᱠᱟᱱᱟ, ᱦᱮᱸ ᱥᱮ᱾ ᱟᱨ ᱱᱚᱰᱮ ᱜᱚᱴᱟ ᱯᱮ ᱧᱮᱞ ᱫᱟᱲᱮᱭᱟᱜ ᱠᱟᱱᱟ ᱱᱚᱝᱠᱟᱛᱮ᱾ ᱟᱨ ᱱᱚᱜᱼᱚ ᱱᱚᱣᱟ ᱡᱟᱛᱨᱟ ᱯᱟᱨᱴᱤ ᱦᱩᱭᱩᱜ ᱠᱟᱱᱟ ᱦᱟᱸᱜ, ᱩᱲᱤᱭᱟ ᱛᱮᱠᱚ ᱚᱞ ᱟᱠᱟᱫᱼᱟ, ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ, ᱦᱮᱸ ᱥᱮ᱾ ᱛᱚ ᱴᱷᱤᱠ ᱜᱮᱭᱟ, ᱤᱱᱟᱹ ᱥᱟᱶᱛᱮ ᱱᱚᱰᱮ ᱜᱮᱴ ᱠᱟᱣᱩᱱᱴᱟᱨ ᱵᱚᱱ ᱪᱟᱞᱟᱣ ᱞᱮᱱ ᱜᱮᱵᱚᱱ ᱧᱮᱞ ᱞᱮᱜᱮ᱾ ᱱᱚᱰᱮ ᱧᱟᱢᱚᱜ ᱠᱟᱱᱟ VIP ᱫᱚ 120 ᱴᱟᱠᱟ, ᱥᱯᱮᱥᱟᱞ 100 ᱴᱟᱠᱟ ᱟᱨ ᱯᱷᱟᱥᱴ ᱠᱞᱟᱥ 80 ᱴᱟᱠᱟ᱾ ᱟᱨ ᱡᱟᱨ ᱡᱮᱢᱚᱱ ᱮᱨᱤᱭᱟ ᱨᱮ ᱢᱤᱫᱴᱟᱝ ᱨᱮᱴ ᱛᱟᱦᱮᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱢᱮᱱᱫᱚ ᱯᱷᱩᱞ ᱥᱮᱯᱴᱤ ᱢᱮᱱᱟᱜᱼᱟ, ᱯᱷᱩᱞ ᱥᱮᱯᱴᱤ᱾ ᱱᱚᱰᱮ ᱦᱚᱸ ᱯᱩᱨᱟᱹ ᱜᱮᱴ ᱜᱨᱤᱞ ᱢᱮᱱᱟᱜᱼᱟ᱾ ᱟᱨ ᱚᱱᱟ ᱥᱟᱶᱛᱮ ᱥᱟᱹᱜᱩᱱ ᱫᱟᱨᱟᱢ ᱚᱞ ᱟᱠᱟᱱᱟ ᱥᱟᱱᱛᱟᱲ ᱛᱮ, ᱦᱮᱸ ᱥᱮ᱾ ᱟᱨ ᱫᱮᱞᱟ ᱵᱚᱱ ᱛᱚᱵᱮ ᱵᱤᱱᱟᱹ ᱨᱟᱴ ᱯᱟᱴ ᱠᱟᱛᱮᱱ ᱵᱷᱤᱛᱤᱨ ᱥᱮᱫ ᱵᱚᱱ ᱵᱚᱞᱚ ᱞᱮᱱ ᱜᱮ᱾ ᱱᱚᱝᱠᱟᱛᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱜᱩᱲᱤ, ᱤᱥᱠᱮ ᱵᱟᱫ ᱱᱚᱛᱮ ᱵᱚᱱ ᱵᱚᱞᱚ ᱞᱮᱱ ᱜᱮ᱾ ᱟᱨ ᱜᱚᱲᱟ ᱱᱚᱝᱠᱟᱛᱮ ᱢᱮᱱᱫᱚ ᱵᱟᱣᱩᱱᱰᱟᱨᱤ ᱠᱚ ᱞᱟᱜᱟᱣ ᱟᱠᱟᱫᱼᱟ᱾ ᱤᱱᱟᱹ ᱥᱟᱶᱛᱮ ᱫᱟᱨᱟ ᱵᱷᱤᱛᱤᱨ ᱥᱮᱫ ᱵᱚᱱ ᱧᱮᱞ ᱞᱮᱜᱮ, ᱯᱩᱨᱟᱹ ᱯᱷᱩᱞ ᱱᱚᱝᱠᱟᱛᱮ ᱪᱮᱭᱟᱨ ᱜᱮ ᱥᱤᱴᱤᱝ ᱠᱟᱱᱟ, ᱱᱚᱝᱠᱟ ᱛᱮᱯᱮ ᱧᱮᱞ ᱫᱟᱲᱮᱭᱟᱜ ᱠᱟᱱ ᱜᱮᱭᱟ᱾ ᱟᱨ ᱡᱟᱛᱨᱟ ᱦᱟᱸᱜ ᱥᱴᱮᱡᱽ ᱵᱟᱠᱷᱨᱟᱛᱮ ᱪᱟᱹᱞᱩ ᱟᱠᱟᱱ ᱜᱮᱭᱟ ᱵᱮᱱᱟᱣ, ᱢᱮᱱᱫᱚ ᱞᱟᱭᱤᱴ ᱯᱷᱟᱭᱤᱴ ᱠᱚ ᱟᱹᱰᱤ ᱠᱤᱪᱷᱩ ᱟᱹᱣᱨᱤ ᱞᱟᱜᱟᱜ ᱜᱮᱭᱟ᱾ ᱪᱮᱭᱟᱨ ᱜᱚᱴᱟ ᱯᱮ ᱧᱮᱞ ᱫᱟᱲᱮᱭᱟᱜ ᱠᱟᱱᱟ ᱱᱚᱝᱠᱟᱛᱮ᱾ ᱯᱩᱨᱟᱹ ᱧᱤᱫᱟᱹ ᱥᱟᱱᱛᱟᱞᱤ ᱡᱟᱛᱨᱟ ᱥᱟᱶᱛᱮ ᱫᱮᱞᱟ ᱵᱚᱱ ᱧᱮᱞ ᱞᱮᱜᱮ ᱰᱷᱟᱵᱩᱞ ᱮᱱᱮᱡ, ᱰᱷᱟᱵᱩᱞ ᱛᱟᱢᱥᱟ᱾